ᱴᱤᱵᱷᱤ ᱨᱳᱜᱽ ᱛᱮ ᱟᱠᱨᱟᱱᱛᱚ ᱦᱩᱭ ᱨᱮᱱᱟᱜ ᱡᱷᱩᱸᱠᱤ ᱚᱠᱚᱭ ᱠᱚᱣᱟᱜ ᱡᱟᱹᱥᱛᱤᱭᱟ? ᱡᱟᱦᱟᱸᱭ ᱠᱚᱣᱟᱜ ᱥᱩᱯᱛᱚ ᱴᱤᱵᱷᱤ ᱥᱚᱝᱠᱨᱟᱢᱚᱱ ᱢᱮᱱᱟᱜ ᱛᱟᱠᱚᱣᱟ, ᱩᱱᱠᱩ ᱠᱚᱣᱟᱜ ᱨᱩᱣᱟᱹ ᱦᱟᱹᱥᱩ ᱟᱨ ᱩᱱᱠᱩ ᱠᱚᱣᱟᱜ ᱨᱳᱜᱽ ᱟᱡᱟᱨ ᱴᱮᱠᱟᱣ ᱫᱟᱨᱟᱢ ᱫᱟᱲᱮᱭᱟᱜᱼᱟᱭ ᱮᱴᱟᱜ ᱮᱴᱟᱜ ᱡᱟᱦᱟᱸ ᱠᱷᱟᱹᱛᱤᱨᱟᱜ ᱜᱮᱭ ᱠᱟᱹᱦᱤᱞ ᱛᱟᱠᱚᱣᱟ᱾ ᱵᱟᱝ ᱪᱤᱠᱤᱛᱥᱟ ᱞᱮᱱᱠᱷᱟᱱ ᱯᱨᱟᱭ 5 ᱡᱚᱱ ᱠᱷᱚᱱ 10 ᱡᱚᱱ ᱦᱚᱲ ᱡᱤᱣᱮᱫ ᱡᱤᱣᱤ ᱨᱮ ᱴᱤᱵᱷᱤ ᱟᱠᱨᱟᱱᱛᱚ ᱠᱚ ᱫᱟᱲᱮᱭᱟᱜᱼᱟ᱾ ᱠᱤᱪᱷᱩ ᱠᱤᱪᱷᱩ ᱦᱚᱲ ᱡᱟᱦᱟᱸ ᱠᱚᱣᱟᱜ ᱴᱤᱵᱷᱤ ᱨᱮᱱᱟᱜ ᱥᱩᱯᱛᱚ ᱥᱚᱝᱠᱨᱟᱢ ᱢᱮᱱᱟᱜ ᱛᱟᱠᱚᱣᱟ, ᱩᱱᱠᱩ ᱠᱚᱣᱟᱜ ᱫᱚ ᱴᱤᱵᱷᱤ ᱨᱳᱜᱽ ᱦᱩᱭᱩᱜ ᱨᱮᱱᱟᱜ ᱥᱚᱢᱵᱷᱚᱵᱚᱱᱟ ᱮᱴᱟᱜ ᱮᱴᱟᱜ ᱠᱷᱚᱱ ᱫᱚ ᱠᱷᱩᱵ ᱵᱮᱥᱤ ᱜᱮᱭᱟ᱾ ᱡᱚᱠᱠᱷᱟ ᱥᱮ ᱴᱤᱵᱷᱤ ᱨᱳᱜᱽ ᱛᱮ ᱟᱠᱨᱟᱱᱛᱚ ᱡᱷᱩᱸᱠᱤᱯᱩᱨᱱᱚ ᱚᱵᱚᱥᱛᱷᱟ ᱨᱮ ᱢᱮᱱᱟᱜ ᱠᱚ ᱦᱚᱲ ᱥᱟᱫᱷᱟᱨᱚᱱ ᱵᱟᱨ ᱦᱟᱹᱴᱤᱧ ᱨᱮᱠᱚ ᱦᱟᱹᱴᱤᱧ ᱜᱟᱱᱚᱜᱼᱟ᱾ ᱦᱟᱞᱮ ᱜᱮ ᱴᱤᱵᱷᱤ ᱡᱤᱵᱟᱱᱩ ᱛᱮ ᱜᱟᱹᱜᱽᱨᱟᱹᱣ ᱟᱠᱟᱱ ᱱᱚᱝᱠᱟᱱ ᱦᱚᱲ, ᱡᱟᱦᱟᱸᱭ ᱫᱚ ᱮᱴᱟᱜ ᱮᱴᱟᱜ ᱨᱳᱜᱽ ᱛᱮ ᱟᱠᱨᱟᱱᱛᱚ ᱟᱠᱟᱱ ᱛᱮ ᱨᱳᱜᱽ ᱯᱨᱚᱛᱤᱨᱳᱫᱷ ᱫᱟᱲᱮ ᱠᱟᱹᱦᱤᱞ ᱜᱮᱛᱟ ᱠᱚᱣᱟ᱾ ᱚᱝᱜᱚ ᱯᱨᱚᱛᱤᱥᱛᱷᱟᱯᱚᱱ, ᱜᱩᱨᱩᱛᱚᱨ ᱠᱤᱰᱱᱤ ᱨᱳᱜᱽ, ᱨᱤᱭᱩᱢᱟᱴᱚᱭᱮᱰ ᱟᱨᱛᱷᱟᱭᱴᱤᱥ, ᱠᱨᱳᱱ ᱰᱤᱡᱤᱡᱽ, ᱵᱚᱦᱚᱜ ᱟᱨ ᱦᱚᱴᱚᱜ ᱨᱮᱱᱟᱜ ᱠᱮᱱᱥᱟᱨ, ᱰᱟᱭᱟᱵᱮᱴᱤᱠᱥ, ᱦᱚᱲᱢᱚ ᱨᱮ ᱳᱡᱚᱱ ᱠᱚᱢ, HIV ᱥᱚᱝᱠᱨᱟᱢᱚᱠ᱾ ᱱᱮᱥᱟ ᱞᱮᱠᱷᱟᱱ ᱤᱧᱡᱮᱠᱥᱚᱱ ᱛᱟᱞᱟᱛᱮ ᱨᱟᱱ ᱠᱚ ᱮᱢᱚᱜᱼᱟ᱾